ᱢᱮᱱᱠᱷᱟᱱ ᱨᱮᱡᱤᱥᱴᱨᱤ ᱫᱚ ᱵᱟᱝ ᱪᱟᱞᱟᱜᱼᱟ᱾ ᱥᱮᱯᱮ ᱨᱮᱡᱤᱥᱴᱨᱤ ᱵᱟᱲᱟ ᱟᱠᱟᱫ ᱠᱚᱣᱟ? ᱵᱟᱰᱟᱭ ᱠᱟᱜ ᱯᱮ, ᱱᱚᱣᱟ ᱠᱚᱨᱮ ᱡᱟᱦᱟᱸ ᱠᱚᱨᱮ ᱦᱩᱭ ᱵᱟᱲᱟ ᱟᱠᱟᱱᱟ ᱱᱚᱝᱠᱟ, ᱦᱚᱲᱟᱜ ᱡᱟᱭᱜᱟ ᱫᱚ ᱫᱤᱠᱩ ᱴᱷᱮᱱ ᱵᱟᱝ ᱨᱮᱡᱤᱥᱴᱨᱤᱜᱼᱟ᱾ ᱵᱟᱝ ᱨᱮᱡᱤᱥᱴᱨᱤ ᱨᱮᱱᱟᱜ ᱠᱟᱨᱚᱱ ᱜᱮ ᱦᱩᱭᱩᱜ ᱠᱟᱱᱟ ᱵᱟᱨᱭᱟ ᱟᱭᱤᱱ ᱠᱟᱱ ᱛᱟᱵᱚᱱᱟ᱾ ᱢᱤᱫᱴᱟᱝ ᱫᱚ ᱦᱩᱭᱩᱜ ᱠᱟᱱᱟ ᱡᱩᱰᱤᱥᱤᱭᱟᱞ ᱠᱚ ᱢᱮᱛᱟᱜᱼᱟ, ᱚᱱᱟ ᱫᱚ ᱡᱟᱦᱟᱸ ᱫᱚ ᱠᱳᱨᱴ ᱠᱚᱨᱮ ᱵᱤᱪᱟᱹᱨ ᱦᱩᱭᱩᱜ ᱠᱟᱱᱟ, ᱡᱟᱦᱟᱸ ᱫᱚ ᱨᱟᱭᱜᱚᱸᱡᱽ ᱠᱳᱨᱴ ᱨᱮ ᱦᱩᱭᱩᱜ ᱠᱟᱱᱟ, ᱟᱵᱚ ᱩᱛᱛᱚᱨ 24 ᱤᱥᱞᱟᱢᱯᱩᱨ ᱨᱮ ᱦᱩᱭᱩᱜ ᱠᱟᱱᱟ, ᱚᱱᱟ ᱯᱨᱚᱛᱮᱠᱴᱤ ᱡᱮᱞᱟ ᱨᱮᱜᱮ ᱠᱳᱨᱴ ᱢᱮᱱᱟᱜᱼᱟ᱾ ᱚᱱᱟ ᱫᱚ ᱫᱤᱠᱩ ᱠᱚ ᱞᱟᱹᱜᱤᱫ ᱠᱟᱱᱟ, ᱟᱵᱚ ᱞᱟᱹᱜᱤᱫ ᱫᱚ ᱵᱟᱝ ᱠᱟᱱᱟ᱾ ᱟᱵᱚᱣᱟᱜ ᱠᱳᱨᱴ ᱫᱚ ᱛᱟᱦᱚᱞᱮ ᱚᱠᱟᱨᱮ ᱠᱟᱱᱟ? ᱟᱵᱚᱣᱟᱜ ᱠᱳᱨᱴ ᱫᱚ ᱦᱩᱭᱩᱜ ᱠᱟᱱᱟ ᱢᱟᱹᱡᱷᱤ ᱵᱟᱵᱟ, ᱡᱟᱦᱟᱸ ᱫᱚ ᱟᱹᱛᱩ ᱵᱟᱹᱭᱥᱤ ᱠᱚ ᱢᱮᱛᱟᱜᱼᱟ᱾ ᱠᱩᱞᱦᱤ ᱫᱩᱲᱩᱵ ᱦᱩᱭ ᱵᱟᱲᱟᱜ ᱜᱮᱭᱟ ᱥᱮ ᱟᱹᱛᱩ ᱠᱚᱨᱮ? ᱡᱟᱦᱟᱱᱟᱜ ᱥᱚᱨᱦᱟᱭ ᱠᱚᱯᱮ ᱱᱮᱰᱟᱭ ᱠᱷᱟᱡ, ᱵᱟᱦᱟ ᱠᱚ, ᱦᱟᱱᱟ ᱱᱚᱣᱟ ᱡᱚᱛᱚ ᱡᱟ ᱯᱚᱨᱚᱵᱽ ᱠᱚ ᱦᱩᱭᱩᱜ, ᱠᱩᱞᱦᱤ ᱫᱩᱲᱩᱵ ᱦᱩᱭᱩᱜᱼᱟ᱾ ᱟᱨ ᱚᱸᱰᱮ ᱜᱮᱠᱚ ᱜᱚᱴᱟᱭᱟ ᱡᱮ ᱪᱮᱫ ᱞᱮᱠᱟ ᱯᱚᱨᱚᱵᱽ ᱚᱠᱟ ᱦᱤᱞᱳᱜ ᱵᱚᱱ ᱦᱩᱭ ᱦᱚᱪᱚᱭᱟ, ᱛᱤᱥ ᱵᱚᱱ ᱫᱤᱱᱟ, ᱚᱱᱠᱟ ᱢᱟᱹᱡᱷᱤ ᱵᱟᱵᱟ ᱜᱮ ᱩᱱᱤ ᱡᱟᱣᱨᱟ᱾ ᱯᱨᱚᱛᱮᱠᱴᱤ ᱴᱚᱞᱟ ᱱᱚᱜᱼᱚᱭ ᱦᱟᱸᱜ ᱫᱟᱬᱟ ᱯᱩᱨᱟᱹᱣᱮᱫ ᱠᱟᱱᱟ᱾ ᱛᱮᱦᱮᱧ ᱠᱚᱨᱚᱱᱫᱤᱜᱷᱤ ᱵᱞᱚᱠ, ᱦᱚᱞᱟ ᱛᱟᱦᱮᱸ ᱠᱟᱱᱟ ᱪᱟᱠᱩᱞᱤᱭᱟ ᱵᱞᱚᱠ, ᱞᱟᱦᱟ ᱦᱤᱞᱳᱜ ᱜᱳᱣᱟᱞᱯᱩᱠᱩᱨ ᱵᱞᱚᱠ᱾ ᱯᱨᱚᱛᱮᱠᱴᱤ ᱦᱚᱲ ᱮᱨᱤᱭᱟ ᱨᱮᱜᱮ ᱪᱟᱞᱟᱜ ᱦᱩᱭᱩᱜ ᱠᱟᱱᱟ᱾ ᱢᱮᱱᱠᱷᱟᱱ ᱰᱟᱦᱟᱨ ᱨᱮᱱᱟᱜ ᱡᱟ ᱚᱵᱚᱥᱛᱷᱟ, ᱚᱠᱟ ᱴᱚᱞᱟ ᱨᱮᱦᱚᱸ ᱰᱟᱦᱟᱨ ᱫᱚ ᱱᱤᱛ ᱦᱟᱹᱵᱤᱡ ᱛᱮ ᱢᱚᱡᱽ ᱵᱟᱹᱱᱩᱜᱼᱟ᱾ ᱟᱫᱚ ᱵᱷᱳᱴ ᱯᱮ ᱮᱢ ᱵᱟᱲᱟᱭᱮᱫ ᱠᱟᱱ ᱛᱟᱦᱮᱱᱟ ᱥᱮ ᱵᱟᱯᱮ ᱮᱢ ᱵᱟᱲᱟᱭᱮᱫ ᱠᱟᱱ ᱛᱟᱦᱮᱱᱟ? ᱤᱧ ᱦᱚᱸ ᱡᱟᱹᱱᱤᱡ ᱠᱚ ᱪᱟᱞᱟᱣ ᱟᱠᱟᱱ ᱛᱟᱯᱮᱭᱟ, ᱢᱚᱢᱚᱛᱟ ᱚᱠᱟᱴᱟᱜ ᱦᱤᱡᱩᱜ ᱠᱟᱱᱟ ᱥᱮ? ᱪᱟᱞᱟᱣ ᱠᱟᱱᱟ ᱠᱚ, ᱦᱟᱝ? ᱟᱫᱚ ᱩᱱᱠᱩ ᱫᱚ ᱪᱮᱫ ᱟᱠᱚ ᱞᱟᱹᱜᱤᱫ ᱜᱮ ᱡᱤᱞ ᱪᱟᱠᱷᱱᱟ ᱯᱟᱹᱣᱨᱟᱹ ᱵᱚᱛᱚᱞ ᱞᱟᱹᱜᱤᱫ ᱠᱚ ᱠᱚᱭ ᱟᱹᱜᱩ ᱡᱚᱱᱚᱜᱼᱟ ᱥᱮ ᱟᱹᱛᱩ ᱞᱟᱹᱜᱤᱫ ᱠᱚ ᱠᱚᱭ ᱟᱹᱜᱩ ᱡᱚᱱᱚᱜᱼᱟ? ᱩᱱᱠᱩ ᱠᱚ ᱪᱟᱞᱟᱣ ᱠᱟᱱᱟ᱾ ᱟᱫᱚ ᱱᱚᱰᱮ ᱚᱠᱚᱭ ᱪᱚᱝ ᱠᱚ ᱟᱹᱭᱩᱨᱮᱫ ᱯᱮᱭᱟ ᱠᱚ, ᱱᱚᱝᱠᱟ ᱟᱹᱛᱩ ᱨᱮᱦᱚᱸ ᱢᱮᱱᱟᱜ ᱠᱚᱜᱮᱭᱟ᱾ ᱛᱚ ᱵᱷᱳᱴ ᱟᱯᱮ ᱱᱚᱣᱟ ᱠᱚᱨᱮᱱ ᱦᱚᱸ ᱜᱚᱢᱠᱮ ᱠᱚ ᱛᱟᱦᱮᱸ ᱠᱟᱱᱟ ᱜᱚᱲᱚ ᱨᱮ, ᱟᱯᱮ ᱠᱚ ᱦᱚᱭᱛᱳ ᱢᱮᱱᱟᱜ ᱯᱮᱭᱟ, ᱡᱚᱛᱚ ᱦᱚᱲ ᱥᱚᱸᱜᱮ ᱦᱚᱭᱛᱳ ᱩᱯᱨᱩᱢ ᱵᱟᱹᱱᱩᱜᱼᱟ᱾ ᱛᱚ ᱱᱚᱝᱠᱟ ᱠᱟᱛᱮ ᱟᱵᱚ ᱵᱚᱱ ᱞᱟᱹᱲᱦᱟᱹᱭᱚᱜ ᱠᱟᱱᱟ᱾ ᱟᱫᱚ ᱢᱟ ᱠᱷᱟᱴᱚ ᱢᱟᱹᱡᱷᱤ ᱜᱟᱞᱢᱟᱨᱟᱣ ᱱᱚᱰᱮ ᱜᱮ ᱱᱚᱣᱟ ᱜᱮ ᱞᱟᱹᱭ ᱠᱟᱛᱮ ᱡᱚᱛᱚ ᱠᱚᱴᱷᱮᱱ ᱱᱮᱦᱚᱨ ᱛᱟᱦᱮᱱᱟ, ᱡᱟᱦᱟᱸ ᱵᱟᱨᱦᱮ ᱠᱚ ᱪᱟᱞᱟᱣ ᱟᱠᱟᱱ ᱛᱟᱵᱚᱱᱟ ᱢᱤᱴᱤᱝ ᱟᱸᱡᱚᱢ, ᱪᱟᱞᱟᱣ ᱛᱤᱱᱟᱹᱜ ᱠᱚ ᱡᱚᱢ ᱯᱮ ᱚᱱᱛᱮ ᱠᱚ ᱮᱢᱚᱜ ᱟᱠᱚ, ᱟᱞᱚᱯᱮ ᱵᱟᱹᱜᱤᱭᱟ ᱚᱱᱟ ᱦᱚᱸ᱾ ᱢᱮᱱᱠᱷᱟᱱ ᱵᱷᱤᱛᱨᱤ ᱨᱮ ᱪᱩᱠᱩ ᱪᱩᱠᱩ ᱛᱮ ᱮᱠᱫᱚᱢ ᱱᱚᱰᱮ ᱵᱷᱤᱲ ᱛᱟᱵᱚᱱ ᱯᱮ, ᱴᱷᱤᱠ ᱜᱮᱭᱟ? ᱱᱚᱣᱟ ᱢᱮᱱ ᱠᱟᱛᱮ ᱜᱮ ᱢᱟ ᱥᱟᱱᱟᱢ ᱠᱚ ᱡᱚᱦᱟᱨ᱾ ᱟᱹᱰᱤ ᱡᱩᱜᱽ ᱠᱷᱚᱱ ᱢᱟ ᱫᱤᱠᱩ ᱛᱟᱭᱚᱢ ᱨᱮᱜᱮ᱾ ᱫᱤᱠᱩ ᱱᱮᱛᱟ ᱡᱩᱫᱤ ᱵᱚᱱ ᱢᱮᱛᱟᱭᱟ, ᱢᱟ ᱤᱧᱟᱹᱜ ᱦᱟᱥᱟ ᱠᱚ ᱨᱮᱡᱚᱜ ᱠᱟᱱᱟ, ᱫᱤᱠᱩᱭ ᱜᱚᱲᱚᱜᱼᱟ? ᱟᱨ ᱟᱵᱚ ᱫᱚ ᱠᱷᱟᱹᱞᱤ ᱫᱤᱠᱩ ᱛᱟᱭᱚᱢ ᱨᱮᱜᱮ, ᱱᱤᱛᱚᱜ ᱦᱚᱸ ᱵᱟᱵᱚᱱ ᱦᱤᱲᱤᱧ ᱫᱟ᱾ ᱟᱫᱚ ᱦᱮᱣᱟᱣ ᱟᱠᱟᱱᱟ ᱵᱚᱱ, ᱪᱤᱠᱟᱢ ᱦᱤᱲᱤᱧᱮᱭᱟ? ᱟᱞᱮ ᱠᱚᱦᱚᱸ ᱚᱱᱟ ᱩᱱᱠᱩ ᱛᱟᱭᱚᱢ ᱨᱮᱜᱮ ᱞᱮ ᱛᱟᱦᱮᱸ ᱠᱟᱱᱟ ᱥᱮ, ᱟᱞᱮ ᱦᱚᱸ ᱯᱟᱨᱴᱤ ᱵᱟᱝ ᱛᱳᱭᱨᱤ ᱟᱠᱟᱱ ᱛᱟᱦᱮᱱᱚᱜᱼᱟ᱾ ᱟᱫᱚ ᱟᱞᱮ ᱠᱚᱞᱮ ᱧᱮᱞ ᱵᱟᱲᱟ ᱠᱮᱫᱟ, ᱟᱵᱚ ᱱᱤᱛᱚᱜ ᱵᱟᱧᱪᱟᱣ ᱠᱚᱨᱛᱮ ᱜᱮᱞᱮ ᱫᱤᱠᱩ ᱫᱚ ᱵᱟᱠᱚ ᱮᱢᱟ ᱵᱚᱱᱟ᱾ ᱦᱚᱲ ᱫᱚ ᱦᱚᱲ ᱛᱮᱜᱮ ᱵᱟᱧᱪᱟᱣ ᱠᱚ ᱦᱩᱭᱩᱜᱼᱟ᱾ ᱠᱷᱟᱱ ᱚᱠᱟ ᱛᱮᱵᱚᱱ ᱵᱟᱧᱪᱟᱣ? ᱠᱚᱨᱮ ᱚᱞᱚᱜ ᱯᱟᱲᱦᱟᱜ ᱠᱩᱲᱤ ᱠᱚᱲᱟ ᱢᱮᱱᱟᱜ ᱠᱚᱣᱟ, ᱱᱩᱠᱩᱣᱟᱜ ᱪᱟᱹᱠᱨᱤ ᱫᱚᱨᱠᱟᱨ᱾ ᱟᱫᱚ 1000 ᱴᱟᱠᱟ ᱛᱮ ᱢᱤᱫ ᱢᱟᱥ ᱥᱚᱝᱥᱟᱨ ᱪᱟᱞᱟᱜᱼᱟ? ᱵᱟᱹᱧ ᱪᱟᱞᱟᱜᱼᱟ ᱥᱮ᱾ ᱟᱵᱚ ᱟᱢᱵᱮᱫᱠᱟᱨ ᱨᱟᱭᱤᱴ ᱯᱟᱨᱴᱤ ᱚᱯᱷ ᱤᱱᱰᱤᱭᱟ ᱱᱤᱭᱟᱹ ᱯᱟᱦᱴᱟ ᱠᱷᱚᱱ ᱢᱮᱱ ᱦᱩᱭᱩᱜ ᱠᱟᱱᱟ, ᱥᱮᱵᱚᱱ ᱡᱤᱛᱟᱹᱣ ᱟᱨ ᱵᱟᱵᱚᱱ ᱡᱤᱛᱟᱹᱣ, ᱟᱛᱳ ᱨᱮ ᱟᱵᱚ ᱦᱚᱲ ᱴᱚᱞᱟ ᱨᱮᱫᱚ ᱢᱟᱹᱡᱷᱤ ᱥᱤᱥᱴᱮᱢ ᱢᱮᱱᱟᱜ ᱛᱟᱵᱚᱱᱟ, ᱢᱟᱹᱡᱷᱤ ᱵᱟᱵᱟ ᱢᱮᱱᱟᱭᱟ, ᱞᱮᱠᱷᱟ ᱦᱚᱲ ᱢᱮᱱᱟᱜ ᱠᱚᱣᱟ᱾ ᱩᱱᱠᱩ ᱢᱟᱹᱡᱷᱤ ᱦᱚᱛᱮ ᱛᱮ ᱟᱵᱚ ᱡᱟᱛᱮ ᱟᱵᱚ ᱞᱟᱹᱜᱤᱫ ᱛᱮ ᱟᱞᱟᱫᱟ ᱢᱤᱫᱴᱟᱝ ᱯᱷᱟᱱᱰ ᱢᱮᱱᱟᱜᱼᱟ, ᱥᱚᱨᱠᱟᱨ ᱢᱤᱫᱴᱟᱝ ᱟᱞᱟᱫᱟ ᱯᱷᱟᱱᱰ ᱮ ᱫᱚᱦᱚ, ᱫᱤᱠᱩ ᱟᱠᱚᱣᱟᱜ ᱴᱟᱠᱟ ᱠᱷᱚᱱ ᱫᱚ ᱵᱟᱠᱚ ᱰᱷᱟᱞᱟᱭ ᱮᱫᱟ᱾ ᱯᱨᱚᱛᱮᱠᱴᱤ ᱦᱚᱲ ᱡᱟᱦᱟᱸ ᱨᱮᱵᱚᱱ ᱵᱟᱡᱟᱨ ᱜᱟᱶ ᱫᱚ ᱢᱤᱫ ᱜᱷᱟᱹᱲᱤ ᱛᱮ ᱵᱟᱡᱟᱨ ᱞᱮᱠᱟ ᱦᱩᱭᱩᱜᱼᱟ, ᱡᱟᱣᱨᱟᱜ ᱠᱚ ᱦᱚᱲ, ᱚᱱᱟ ᱫᱤᱥᱟᱹ ᱠᱟᱛᱮ ᱟᱯᱮ ᱴᱷᱮᱱ ᱞᱮ ᱦᱮᱡ ᱮᱱᱟ᱾ ᱟᱫᱚ ᱴᱷᱤᱠ ᱜᱮᱭᱟ, ᱚᱱᱟ ᱛᱮᱫᱚ ᱡᱟᱦᱟᱱ ᱚᱥᱩᱵᱤᱫᱷᱟ ᱫᱚ ᱵᱟᱝ ᱠᱟᱱᱟ ᱱᱟᱦᱟᱜ, ᱫᱤᱫᱤ ᱦᱚᱦᱚ